ᱡᱤᱭᱚᱱ ᱨᱟᱹᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱫᱚ ᱱᱚᱝᱠᱟᱱᱟᱜ ᱠᱷᱚᱵᱚᱨᱤᱧ ᱟᱹᱜᱩ ᱟᱠᱟᱫᱟ, ᱚᱠᱟ ᱫᱚ ᱢᱤᱫ ᱯᱟᱹᱠᱩᱲ ᱡᱮᱞᱟ ᱨᱮᱱ ᱠᱚᱲᱟ ᱠᱟᱱᱟᱭ ᱟᱨ ᱱᱩᱭ ᱫᱚ ᱠᱮᱨᱟᱞ ᱨᱮ ᱱᱚᱝᱠᱟ ᱟᱱᱵᱷᱩᱞ ᱛᱮ ᱢᱤᱫᱴᱮᱡ ᱜᱤᱫᱽᱨᱟᱹᱭ ᱫᱟᱞᱮ ᱠᱟᱱ ᱛᱟᱦᱮᱱᱟ ᱟᱨ ᱱᱩᱭ ᱫᱚ ᱯᱩᱞᱤᱥ ᱠᱚ ᱥᱟᱵ ᱠᱟᱫᱮᱭᱟ ᱟᱨ ᱯᱩᱞᱤᱥ ᱛᱷᱟᱱᱟ ᱨᱮ ᱢᱮᱱᱟᱭᱟ, ᱠᱟᱴᱟᱯᱟᱱᱟ ᱛᱷᱟᱱᱟ ᱨᱮ ᱢᱮᱱᱟᱭᱟ᱾ ᱟᱨ ᱱᱩᱭ ᱡᱟᱦᱟᱸᱭ ᱯᱮ ᱧᱮᱞ ᱴᱷᱤᱠᱮ ᱠᱟᱱ ᱠᱷᱟᱡ, ᱱᱩᱠᱩ ᱨᱮᱱ ᱦᱚᱲ ᱱᱚᱣᱟ ᱵᱟᱰᱟᱭ ᱦᱚᱪᱚ ᱠᱚ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱱᱩᱭ ᱯᱩᱨᱟᱹᱣ ᱟᱭᱟᱜ ᱴᱷᱤᱠᱟᱹᱱᱟ ᱵᱟᱭ ᱞᱟᱹᱭ ᱫᱟᱲᱮᱭᱟᱜ ᱠᱟᱱᱟ, ᱮᱠᱮᱱ ᱥᱤᱨᱤᱥᱛᱚᱞᱟ ᱟᱛᱳᱭ ᱞᱟᱹᱭᱮᱫ ᱠᱟᱱᱟ᱾ ᱟᱨ ᱚᱱᱟᱜᱮ ᱱᱚᱣᱟ ᱵᱷᱤᱰᱤᱭᱳ ᱨᱮ ᱟᱯᱮ ᱧᱮᱞ ᱯᱮ ᱟᱨ ᱱᱩᱭ ᱦᱚᱲ ᱧᱮᱞ ᱴᱷᱤᱠᱮ ᱯᱮ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱡᱟᱹᱥᱛᱤ ᱠᱷᱚᱡ ᱡᱟᱹᱥᱛᱤ ᱱᱚᱣᱟ ᱥᱮᱭᱟᱨ ᱛᱟᱵᱚᱱ ᱯᱮ, ᱡᱮᱢᱚᱱ ᱱᱚᱣᱟ ᱠᱚ ᱵᱟᱰᱟᱭ ᱫᱟᱲᱮᱭᱟᱜ, ᱡᱮᱢᱚᱱ ᱟᱠᱚᱨᱮᱱ ᱦᱚᱲ ᱴᱷᱮᱡ ᱥᱮᱴᱮᱨᱚᱜ᱾ ᱟᱫᱚ ᱫᱮᱞᱟ ᱚᱱᱟ ᱵᱷᱤᱰᱤᱭᱳ ᱟᱯᱮ ᱧᱮᱞ ᱞᱮᱯᱮ᱾ ᱵᱚᱭᱦᱟ ᱠᱚ, ᱱᱩᱭ ᱡᱟᱦᱟᱸᱭ ᱯᱮ ᱧᱮᱞ ᱩᱨᱩᱢ ᱫᱮ ᱠᱟᱱ ᱠᱷᱟᱱ, ᱡᱟᱦᱟᱸᱭ ᱯᱮ ᱧᱮᱞ ᱩᱨᱩᱢ ᱫᱮ ᱠᱟᱱ ᱠᱷᱟᱱ, ᱱᱩᱭ ᱫᱚ ᱠᱮᱨᱟᱞᱟ ᱨᱮᱠᱚ ᱥᱟᱵ ᱠᱟᱫᱮᱭᱟ ᱯᱩᱞᱤᱥ ᱵᱟᱞᱟ᱾ ᱟᱨ ᱢᱤᱫᱴᱮᱱ ᱦᱚᱲᱮ ᱫᱟᱞᱮ ᱠᱟᱱ ᱛᱟᱦᱮᱱᱟ, ᱚᱱᱟ ᱤᱭᱟᱹᱛᱮ᱾ ᱟᱨ ᱞᱟᱹᱭᱮᱫ ᱠᱟᱱᱟᱭ ᱯᱟᱹᱠᱩᱲ ᱡᱮᱞᱟ ᱨᱮᱱ ᱠᱟᱱᱟᱭ ᱟᱨ ᱟᱹᱛᱩ ᱫᱚ ᱥᱤᱨᱤᱥᱛᱚᱞᱟᱭ ᱞᱟᱹᱭᱮᱫ ᱠᱟᱱᱟ᱾ ᱡᱟᱦᱟᱸᱭ ᱯᱮ ᱧᱮᱞ ᱩᱨᱩᱢ ᱫᱮ ᱠᱟᱱ ᱠᱷᱟᱱ, ᱩᱱᱤ ᱯᱮ ᱧᱮᱞ ᱫᱟᱲᱮᱭᱟᱭᱟ ᱟᱨ ᱯᱮ ᱥᱮᱸᱫᱽᱨᱟ ᱫᱟᱲᱮᱭᱟᱭᱟ᱾ ᱱᱩᱭ ᱵᱟᱭ ᱫᱤᱥᱟᱹᱭᱮᱫ ᱠᱟᱱᱟ ᱚᱠᱟᱨᱮ ᱢᱮᱱᱟᱭᱟ, ᱚᱠᱟᱨᱮ ᱵᱟᱝ, ᱢᱮᱱᱠᱷᱟᱱ ᱱᱤᱛᱚᱜ ᱫᱚ ᱯᱷᱤᱞᱦᱟᱞ ᱠᱮᱨᱟᱞ ᱨᱮ ᱢᱮᱱᱟᱭᱟ᱾ ᱟᱨ ᱠᱩᱞᱤ ᱫᱮ ᱠᱟᱱ ᱠᱷᱟᱱ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ ᱱᱩᱭ᱾ ᱟᱨ ᱱᱚᱛᱮ ᱨᱮ ᱟᱹᱰᱤ, ᱢᱚᱛᱞᱚᱵ, ᱜᱤᱫᱽᱨᱟᱹᱭ ᱫᱟᱞᱮ ᱠᱟᱱ ᱛᱟᱦᱮᱱᱟ, ᱚᱱᱟ ᱤᱭᱟᱹᱛᱮ ᱱᱚᱰᱮ ᱠᱮᱨᱟᱞᱟ ᱨᱮᱱ ᱦᱚᱲ ᱠᱚ ᱫᱟᱞ ᱠᱟᱫᱮᱭᱟ᱾ ᱟᱨ ᱱᱤᱛᱚᱜ ᱫᱚ ᱠᱟᱴᱟᱯᱟᱱᱟ ᱛᱷᱟᱱᱟ ᱨᱮ ᱢᱮᱱᱟᱭᱟ᱾ ᱟᱨ ᱱᱚᱰᱮ ᱠᱷᱚᱡ ᱯᱮ ᱤᱫᱤ ᱫᱟᱲᱮᱭᱟᱭᱟ, ᱡᱟᱦᱟᱸᱭ ᱨᱮᱱ ᱠᱷᱟᱡ ᱯᱮ ᱧᱮᱞ ᱴᱷᱤᱠᱮ ᱠᱟᱱ ᱠᱷᱟᱱ ᱱᱚᱰᱮ ᱠᱷᱚᱡ ᱯᱮ ᱤᱫᱤᱭᱮᱭᱟ᱾ भाइयों, आप इसको पहचान सकते हैं। ये अभी उसको याद नहीं आ रहा है, ये कहाँ से आया है और कहाँ जाएगा, इसको मालूम नहीं है। वो पाकुड़ डिस्ट्रिक्ट का रहने वाला बोल रहा है, लेकिन पूछे गांव का नाम, सिरिसतोला गांव का नाम बता रहा है, लेकिन अभी तक उसको पूरा एड्रेस मालूम नहीं है। उसको पूछ रहे हैं, कुछ मालूम नहीं पड़ रहा है, इसलिए नशा में है शायद। आप इनको पहचानिए। और अभी ये कट्टापना पुलिस स्टेशन में है, आप उसको ले जा सकते हैं। अगर किसी को आप, कोई भी अगर इसको पहचानते हैं, आप इसको ले जा सकते हैं।